জানি নাই বোটে চাপার কত লাগে বিল, আর হঠাৎ করে আমরা পৌঁছে গেছি আজকে চান্ডিল। তো এইখানে চান্ডিলের ড্যামে সামান যাইছিলি আমরা, যথায় হয় মাছ চাষ, এথা সামান ছিলি বাপ, এথা লোক গিলে এমন দিছে না সবাইকে বাঁশ, বুঝে শালা বাইরিয়া। ᱜᱟᱛᱮ ᱠᱚ, ᱱᱤᱛ ᱞᱮ ᱥᱮᱴᱮᱨ ᱟᱠᱟᱱᱟ ᱪᱟᱱᱰᱤᱞ ᱰᱮᱢ, ᱡᱟᱦᱟᱸ ᱢᱮᱱᱟᱜᱼᱟ ᱦᱟᱸᱜ ᱱᱚᱣᱟ ᱞᱟᱹᱣᱠᱟᱹ, ᱱᱚᱣᱟ ᱱᱚᱛᱮ ᱦᱤᱡᱩᱜ ᱠᱟᱱᱟ, ᱱᱚᱜᱼᱚᱭ ᱱᱚᱛᱮ ᱵᱚᱱ ᱧᱮᱞ ᱮᱫᱟ, ᱱᱚᱰᱮ ᱦᱟᱸᱜ ᱫᱮᱡ ᱠᱟᱛᱮ ᱱᱚᱣᱟ ᱱᱚᱜᱼᱚᱭ ᱡᱟᱦᱟᱸ ᱛᱤᱱᱟᱹᱜ ᱵᱟᱣᱩᱱᱰᱟᱨ ᱯᱮ ᱧᱮᱞ ᱧᱟᱢ ᱮᱫᱟ, ᱱᱚᱣᱟ ᱵᱟᱣᱩᱱᱰᱟᱨ ᱥᱮ ᱱᱚᱣᱟ ᱰᱮᱢ ᱞᱟᱦᱟ ᱥᱮᱱ ᱡᱟᱦᱟᱸ ᱚᱲᱟᱜ ᱢᱮᱱᱟᱜᱼᱟ, ᱱᱚᱣᱟ ᱚᱲᱟᱜ ᱵᱷᱤᱛᱤᱨ ᱨᱮ ᱦᱟᱹᱠᱩ ᱠᱚ ᱪᱟᱥᱮᱫ ᱠᱚᱣᱟ, ᱚᱱᱟ ᱜᱮᱵᱚᱱ ᱧᱮᱞᱟ ᱚᱠᱟ ᱞᱮᱠᱟ ᱨᱮᱠᱚ ᱪᱟᱥᱮᱫ ᱠᱚᱣᱟ, ᱚᱠᱟ ᱞᱮᱠᱟ ᱯᱨᱚᱥᱮᱥ ᱨᱮᱱᱟᱜ ᱥᱮ ᱯᱚᱫᱽᱫᱷᱚᱛᱤ, ᱚᱱᱟ ᱢᱟᱲᱟᱝ ᱥᱮᱱ ᱵᱚᱱ ᱧᱮᱞᱟ᱾ ᱛᱚ ᱫᱮᱞᱟ ᱵᱚᱱ ᱵᱷᱤᱭᱩ ᱧᱮᱞ ᱦᱚᱪᱚ ᱯᱮᱭᱟ ᱱᱚᱣᱟ ᱢᱟᱲᱟᱝ ᱨᱮᱱᱟᱜ ᱚᱠᱟ ᱞᱮᱠᱟ ᱢᱮᱱᱟᱜᱼᱟ᱾ ᱱᱚᱜᱼᱚᱭ ᱱᱚᱝᱠᱟ ᱛᱟᱲᱟᱢ ᱛᱟᱲᱟᱢ ᱛᱮᱞᱮ ᱪᱟᱞᱟᱜ ᱠᱟᱱᱟ, ᱡᱟᱦᱟᱸᱭ ᱛᱮᱞᱮ ᱦᱮᱡ ᱟᱠᱟᱱᱟ ᱵᱟᱨᱭᱟ ᱠᱚᱲᱟ, ᱱᱩᱠᱤᱱ ᱠᱤᱱ ᱟᱹᱨᱩᱵᱚᱜ ᱠᱟᱱᱟ ᱱᱚᱰᱮ᱾ ᱢᱟᱲᱟᱝ ᱨᱮ ᱦᱮᱞᱢᱮᱴ ᱥᱟᱵ ᱢᱮᱱᱟᱜ ᱠᱤᱱᱟ ᱱᱩᱠᱤᱱ, ᱱᱩᱠᱤᱱ ᱠᱚᱲᱟ ᱠᱟᱱᱟ ᱠᱤᱱ ᱱᱩᱠᱤᱱ᱾ ᱱᱚᱜᱼᱚᱭ ᱱᱩᱠᱤᱱ ᱠᱟᱱᱟ ᱠᱤᱱ, ᱚᱨ ᱟᱹᱜᱩᱭ ᱫᱟᱠᱤᱱ, ᱦᱟᱱᱮ ᱥᱟᱢᱟᱝ ᱥᱮᱱ ᱢᱮᱱᱟᱜᱼᱟ᱾ ᱡᱟᱦᱟᱸ ᱛᱤᱱᱟᱹᱜ ᱴᱟ ᱮᱨᱤᱭᱟ ᱧᱮᱞ ᱧᱟᱢᱚᱜ ᱠᱟᱱᱟ, ᱡᱚᱛᱚ ᱜᱮ ᱠᱤᱱᱛᱩ ᱱᱚᱣᱟ ᱵᱷᱤᱛᱤᱨ ᱨᱮ ᱦᱟᱹᱠᱩ ᱠᱚ ᱪᱟᱥᱮᱫ ᱠᱚᱣᱟ᱾ ᱚᱠᱟ ᱞᱮᱠᱟ ᱱᱚᱞᱮᱡᱽ ᱥᱮ ᱚᱠᱟ ᱞᱮᱠᱟ ᱴᱮᱠᱱᱤᱠ ᱛᱮ ᱧᱮᱞᱟᱵᱚᱱ᱾ ᱚᱱᱮ ᱢᱤᱫᱴᱟᱝ ᱠᱚᱲᱟ ᱢᱮᱛᱟᱭ ᱫᱟᱜ ᱨᱮ ᱞᱟᱢ ᱪᱚᱰᱮᱭᱟ ᱯᱷᱳᱱ ᱦᱮᱡ ᱮᱱᱟ᱾ ᱱᱚᱣᱟ ᱨᱮᱞᱮ ᱫᱮᱡᱚᱜᱼᱟ, ᱫᱮᱡ ᱠᱟᱛᱮ ᱡᱟᱦᱟᱸ ᱥᱮᱱ ᱢᱟᱲᱟᱝ ᱥᱮᱱ ᱡᱟᱦᱟᱸ ᱛᱤᱱᱟᱹᱜ ᱵᱷᱤᱭᱩᱡᱽ ᱵᱮᱱ ᱧᱮᱞ ᱧᱟᱢ ᱮᱫᱟ, ᱱᱚᱣᱟ ᱨᱮ ᱦᱟᱸᱜ ᱚᱠᱟ ᱞᱮᱠᱟ ᱨᱮᱠᱚ ᱪᱟᱥᱮᱫ ᱠᱚᱣᱟ, ᱦᱟᱱᱮ ᱦᱟᱱᱟ ᱯᱩᱸᱰ ᱜᱮ ᱧᱮᱞᱚᱜ ᱠᱟᱱᱟ, ᱚᱱᱟ ᱠᱚᱨᱮ ᱠᱤᱱᱛᱩ ᱦᱟᱹᱠᱩ ᱚᱲᱟᱜ ᱦᱚᱲ ᱠᱚ ᱛᱟᱦᱮᱱᱟ, ᱡᱟᱦᱟᱸᱭ ᱜᱟᱨᱰ ᱢᱮᱱᱟᱜ ᱠᱚ ᱩᱱᱠᱩ ᱚᱨ ᱚᱨ ᱛᱮ ᱚᱨ ᱟᱹᱜᱩ ᱠᱮᱫᱟ ᱠᱤᱱ ᱚᱞᱨᱮᱰᱤ᱾ ᱱᱚᱰᱮ ᱫᱮᱡ ᱠᱟᱛᱮ ᱱᱩᱠᱤᱱ ᱠᱚᱲᱟ ᱠᱤᱱ ᱢᱮᱱᱫᱟ, "ᱫᱟᱫᱟ, ᱚᱠᱛᱚ ᱦᱩᱭᱱᱟ᱾" ᱱᱤᱛᱚᱜ ᱱᱚᱰᱮ ᱫᱮᱡ ᱠᱟᱛᱮ ᱪᱟᱱᱰᱤᱞ ᱰᱮᱢ ᱨᱮᱱᱟᱜ ᱡᱟᱦᱟᱸ ᱛᱤᱱᱟᱹᱜ ᱮᱨᱤᱭᱟ ᱢᱮᱱᱟᱜᱼᱟ, 84 ᱵᱤᱜᱷᱟ, 84 ᱵᱤᱜᱷᱟ ᱫᱟᱬᱟ ᱥᱟᱶ ᱥᱟᱶᱛᱮ ᱱᱚᱰᱮ ᱡᱟᱦᱟᱸ ᱢᱮᱱᱟᱜᱼᱟ, ᱱᱚᱣᱟ ᱨᱮ ᱞᱟᱹᱣᱠᱟᱹ ᱨᱮ ᱞᱮᱵᱮᱫ ᱠᱟᱛᱮ ᱟᱨ ᱚᱞᱨᱮᱰᱤ ᱞᱮᱵᱮᱫ ᱠᱟᱛᱮ ᱵᱷᱤᱛᱤᱨ ᱥᱮᱱ ᱞᱮ ᱪᱟᱞᱟᱜᱼᱟ᱾ ᱟᱨ ᱪᱮᱫ ᱠᱚ ᱧᱮᱞ ᱨᱮᱱᱟᱜ ᱢᱮᱱᱟᱜᱼᱟ, ᱚᱱᱟᱜᱮ ᱢᱟᱲᱟᱝ ᱥᱮᱱ ᱵᱚᱱ ᱧᱮᱞᱟ᱾ ᱛᱚ ᱫᱮᱞᱟ ᱵᱚᱱ ᱮᱦᱚᱵ ᱞᱮᱜᱮ᱾ ᱱᱩᱭ ᱜᱟᱛᱮ ᱠᱚᱲᱟᱭ ᱦᱚᱦᱚᱭᱮᱫᱟ, ᱥᱚᱢᱤᱨ ᱢᱟᱦᱟᱛᱚ, ᱤᱧᱡᱤᱱᱤᱭᱟᱨ ᱠᱚᱲᱟ ᱠᱟᱱᱟ᱾ ᱛᱟᱨᱯᱚᱨ ᱱᱩᱭ ᱱᱚᱜᱼᱚᱭ ᱱᱚᱰᱮ ᱟᱫᱚ ᱞᱮ ᱥᱮᱱᱚᱜ ᱠᱟᱱᱟ᱾ ᱱᱚᱜᱼᱚᱭ ᱴᱚᱝᱜᱚᱞ ᱴᱚᱝᱜᱚᱞᱚᱜ ᱠᱟᱱᱟ, ᱴᱚᱝᱜᱚᱞ ᱴᱚᱝᱜᱚᱞ᱾ ᱦᱟᱱᱛᱮ ᱩᱱᱤ ᱜᱟᱛᱮ ᱠᱚᱲᱟᱭ ᱚᱨᱮᱫ ᱞᱮᱭᱟ, ᱢᱟᱲᱟᱝ ᱨᱮ ᱢᱮᱱᱟᱭᱟ᱾ ᱚᱨ ᱚᱨ ᱛᱮ ᱤᱫᱤᱭᱮᱫ ᱞᱮᱭᱟ, ᱟᱫᱚ ᱚᱸᱰᱮ ᱞᱮ ᱥᱮᱴᱮᱨᱚᱜ᱾ ᱟᱯᱱᱟᱨ ᱛᱮᱜᱮ ᱞᱮ ᱚᱱᱟ ᱵᱟᱯᱮ ᱵᱟᱵᱮᱨ ᱚᱨ ᱞᱮᱠᱷᱟᱱ ᱜᱮ ᱢᱟᱲᱟᱝ ᱥᱮᱱ ᱢᱟᱲᱟᱝ ᱪᱟᱞᱟᱜ᱾ ᱱᱚᱰᱮ ᱫᱮᱡ ᱠᱟᱛᱮ ᱟᱞᱮ ᱢᱟᱲᱟᱝ ᱥᱮᱱ ᱡᱟᱦᱟᱸ ᱛᱤᱱᱟᱹᱜ ᱦᱟᱹᱠᱩ ᱠᱚ ᱪᱟᱥᱮᱫ ᱠᱚᱣᱟ ᱰᱮᱢ ᱵᱷᱤᱛᱤᱨ ᱨᱮ, ᱪᱟᱱᱰᱤᱞ ᱵᱷᱤᱛᱤᱨ ᱨᱮ, ᱚᱱᱟᱧ ᱧᱮᱞ ᱦᱚᱪᱚ ᱯᱮᱭᱟ᱾ ᱱᱚᱰᱮ ᱠᱤᱱᱛᱩ 84 ᱵᱤᱜᱷᱟ ᱡᱟᱦᱟᱸᱭ ᱦᱚᱲ ᱚᱲᱟᱜ ᱠᱚ ᱢᱮᱱᱟᱜᱼᱟ, ᱦᱚᱲ ᱠᱚᱣᱟᱜ ᱡᱟᱭᱜᱟ ᱯᱩᱨᱟᱹ ᱯᱮᱨᱮᱡ ᱟᱠᱟᱫᱟ ᱱᱚᱣᱟ ᱠᱚ᱾ ᱛᱚ ᱟᱹᱰᱤ ᱢᱚᱡᱽ ᱢᱤᱫᱴᱟᱝ ᱧᱮᱞ ᱡᱟᱭᱜᱟ ᱠᱟᱱᱟ ᱱᱚᱣᱟ ᱪᱟᱱᱰᱤᱞ ᱰᱮᱢ, ᱡᱟᱦᱟᱸ ᱨᱮᱫᱚ ᱱᱚᱣᱟ ᱡᱟᱭᱜᱟ ᱠᱚᱨᱮ ᱜᱮ ᱠᱤᱱᱛᱩ ᱴᱨᱟᱭᱵᱮᱞ ᱠᱚᱣᱟᱜ ᱚᱲᱟᱜ ᱢᱮᱱᱟᱜᱼᱟ᱾ ᱱᱚᱣᱟ ᱠᱚᱨᱮ ᱡᱟᱭᱜᱟ ᱯᱮᱨᱮᱡ ᱠᱟᱛᱮ ᱢᱟᱲᱟᱝ ᱥᱮᱱ ᱢᱟᱲᱟᱝ ᱨᱮᱱᱟᱜ ᱤᱧ ᱪᱮᱥᱴᱟᱭᱮᱫᱟ ᱫᱟᱬᱟ ᱫᱷᱚᱨᱮ ᱨᱟᱠ᱾ একটু বাদে মাছ ওয়ালা আসবেন। এই শালা তখন চেপে বাইরে হবে, নাহলে দমে কাল 3টার বাদে বাইরে না। ᱵᱩᱞ ᱵᱩᱞ ᱟᱹᱭᱠᱟᱹᱜ ᱠᱟᱱᱟ ᱱᱚᱰᱮ, ᱠᱤᱱᱛᱩ ᱱᱚᱣᱟ ᱫᱚᱞᱟᱜ ᱠᱟᱱᱟ᱾ ᱱᱚᱜᱼᱚᱭ ᱱᱚᱣᱟ ᱠᱚ ᱛᱟᱲᱟᱢ ᱛᱟᱲᱟᱢ ᱛᱮᱞᱮ ᱪᱟᱞᱟᱜ ᱠᱟᱱᱟ, ᱧᱩᱨ ᱞᱮᱱᱠᱷᱟᱱ ᱠᱤᱱᱛᱩ ᱟᱹᱰᱤ ᱠᱷᱟᱞ ᱢᱮᱱᱟᱜᱼᱟ᱾ ᱧᱮᱞ ᱫᱟᱞᱮ ᱚᱠᱟ ᱞᱮᱠᱟ ᱢᱮᱱᱟᱜᱼᱟ᱾ ᱱᱚᱣᱟ ᱰᱮᱢ ᱵᱷᱤᱛᱤᱨ ᱨᱮᱜᱮ ᱠᱤᱱᱛᱩ ᱵᱚᱞᱚ ᱢᱮᱱᱟᱜ ᱞᱮᱭᱟ᱾ ᱟᱨ ᱱᱚᱰᱮ ᱚᱱᱟ ᱞᱟᱹᱣᱠᱟᱹ ᱛᱮᱞᱮ ᱦᱮᱡ ᱮᱱᱟ, ᱦᱮᱡ ᱠᱟᱛᱮ ᱱᱚᱜᱼᱚᱭ ᱱᱚᱣᱟ ᱠᱚᱨᱮ ᱡᱟᱦᱟᱸ ᱧᱮᱞ ᱧᱟᱢ ᱦᱚᱪᱚᱭᱮᱫ ᱯᱮ, ᱱᱚᱣᱟ ᱠᱚᱨᱮ ᱦᱟᱹᱠᱩ ᱠᱚ ᱪᱟᱥᱮᱫ ᱠᱚᱣᱟ᱾ ᱛᱚ ᱚᱱᱟ ᱠᱚᱨᱮ ᱫᱚᱧ ᱢᱮᱱᱟ, ᱡᱟᱦᱟᱸᱭ ᱯᱮ ᱧᱩ ᱵᱟᱲᱟᱭᱟ, ᱩᱱᱠᱩ ᱠᱚᱫᱚ ᱵᱟᱝ ᱦᱮᱡ ᱜᱮ ᱱᱟᱯᱟᱭᱟ᱾ ᱪᱮᱫᱟᱜ ᱥᱮ ᱛᱷᱚᱲᱟ ᱧᱩᱨ ᱞᱮᱱᱠᱷᱟᱱ ᱜᱮ ᱡᱤᱣᱤ ᱪᱟᱞᱟᱣ ᱫᱟᱲᱮᱭᱟᱜᱼᱟ᱾ ᱟᱨ ᱱᱚᱜᱼᱚᱭ ᱱᱚᱣᱟ ᱠᱚᱨᱮ ᱯᱩᱨᱟᱹ ᱴᱤᱱ ᱞᱟᱜᱟᱣ ᱢᱮᱱᱟᱜᱼᱟ, ᱫᱚᱞᱟᱜ ᱠᱟᱱᱟ᱾ ᱯᱷᱳᱱ ᱡᱟᱦᱟᱸ ᱠᱟᱛᱮ ᱯᱩᱪᱩᱡ ᱞᱮᱱᱠᱷᱟᱱ ᱯᱷᱳᱱ ᱦᱚᱸ ᱥᱮᱸᱫᱽᱨᱟ ᱠᱟᱛᱮ ᱵᱟᱝ ᱧᱟᱢᱚᱜᱼᱟ᱾ ᱟᱹᱰᱤ ᱵᱚᱛᱚᱨ ᱵᱩᱡᱷᱟᱹᱜ ᱠᱟᱱᱟ᱾ ᱱᱚᱣᱟ ᱠᱚ ᱟᱹᱰᱤ ᱛᱷᱚᱲᱟ ᱫᱩᱨᱵᱚᱞ ᱜᱮᱭᱟ, ᱟᱹᱰᱤ ᱟᱹᱰᱤ ᱨᱤᱠᱥ ᱨᱮᱭᱟᱜ ᱠᱟᱱᱟ᱾ ᱛᱚ ᱛᱷᱚᱲᱟ ᱮᱱᱛᱮ ᱨᱮᱦᱚᱸ ᱟᱯᱮ ᱫᱮᱠᱷᱟᱣ ᱨᱮᱱᱟᱜ ᱤᱧ ᱪᱮᱥᱴᱟᱭᱮᱫᱟ᱾ ᱪᱚᱞᱚ ᱵᱚᱱ᱾ ᱢᱳᱵᱟᱭᱤᱞ ᱯᱷᱞᱟᱥ ᱱᱤᱭᱮ ᱦᱚᱭᱛᱳ ᱰᱷᱩᱠᱮ ᱡᱟᱵᱤ᱾ ᱡᱮᱦᱮᱛᱩ ᱦᱚᱲᱟᱜ ᱡᱟᱭᱜᱟ ᱠᱟᱱᱟ ᱵᱟᱝ, ᱢᱤᱫ ᱥᱚᱢᱚᱭ ᱱᱚᱣᱟ ᱠᱚᱨᱮ ᱟᱹᱰᱤ ᱜᱟᱱ ᱦᱚᱲ ᱠᱚ ᱛᱟᱦᱮᱸ ᱠᱟᱱᱟ, ᱱᱚᱣᱟ ᱠᱚᱨᱮ ᱟᱹᱰᱤ ᱜᱟᱱ ᱵᱮᱯᱟᱨ ᱵᱟᱹᱱᱤᱡᱽ ᱠᱟᱛᱮᱫ ᱪᱟᱥᱮᱫ ᱛᱟᱦᱮᱸᱫ ᱠᱚ᱾ ᱱᱚᱜᱼᱚᱭ ᱱᱚᱣᱟ ᱠᱚᱨᱮ ᱡᱟᱦᱟᱸ ᱛᱤᱱᱟᱹᱜ ᱡᱟᱭᱜᱟ ᱵᱚᱱ ᱧᱮᱞ ᱧᱟᱢ ᱮᱫᱟ, ᱟᱹᱰᱤ ᱢᱚᱡᱽ ᱥᱟᱺᱦᱤᱡ ᱱᱚᱣᱟ ᱠᱚᱨᱮ ᱦᱟᱹᱠᱩ ᱠᱚ ᱪᱟᱥᱮᱫ ᱠᱚ ᱛᱟᱦᱮᱸᱫ᱾ ᱱᱚᱜᱼᱚᱭ ᱱᱚᱣᱟ ᱠᱚᱨᱮ ᱡᱟᱦᱟᱸ ᱛᱤᱱᱟᱹᱜ ᱯᱮ ᱧᱮᱞ ᱧᱟᱢᱮᱫ ᱠᱚᱣᱟ, ᱡᱚᱛᱚ ᱠᱚ ᱫᱟᱬᱟ ᱟᱹᱪᱩᱨ ᱮᱫᱟ, ᱡᱚᱛᱚ ᱜᱮ ᱧᱮᱞ ᱥᱟᱱᱟᱭᱮᱫ ᱠᱚᱣᱟ᱾ ᱱᱚᱣᱟ ᱠᱚᱨᱮ ᱫᱚ ᱦᱟᱹᱠᱩ ᱠᱚ ᱟᱹᱥᱩᱞ ᱠᱚᱣᱟ ᱱᱚᱣᱟ ᱠᱚᱨᱮ᱾ ᱱᱚᱜᱼᱚᱭ ᱱᱚᱣᱟ ᱫᱚ ᱠᱤᱱᱛᱩ ᱰᱮᱢ ᱵᱷᱤᱛᱤᱨ ᱨᱮᱜᱮ ᱢᱮᱱᱟᱜᱼᱟ᱾ ᱟᱹᱰᱤ ᱢᱚᱡᱽ, ᱱᱚᱜᱼᱚᱭ ᱧᱮᱞ ᱯᱮ᱾ ᱟᱨᱦᱚᱸ ᱢᱟᱲᱟᱝ ᱥᱮᱱᱤᱧ ᱧᱮᱞ ᱦᱚᱪᱚᱭᱮᱫ ᱯᱮ᱾ ᱱᱚᱜᱼᱚᱭ ᱱᱚᱛᱮ ᱢᱤᱫᱴᱟᱝ ᱥᱟᱸᱜᱟᱛ ᱠᱚᱲᱟ ᱢᱮᱱᱟᱭᱟ, ᱱᱚᱜᱼᱚᱱᱛᱮ ᱫᱩᱲᱩᱵ ᱟᱠᱟᱱᱟ ᱱᱩᱭ ᱡᱚᱴᱟᱣ ᱠᱚᱲᱟ, ᱜᱟᱛᱮ ᱠᱚᱲᱟ᱾ ᱱᱚᱜᱼᱚᱭ ᱱᱚᱰᱮ ᱚᱠᱚᱭ ᱥᱟᱞᱟᱜ, ᱯᱮᱲᱟ ᱦᱚᱲ ᱥᱟᱞᱟᱜ ᱮ ᱨᱚᱯᱚᱲ ᱠᱟᱱᱟ᱾ ᱟᱫᱚ ᱱᱚᱣᱟ ᱠᱚᱨᱮ ᱟᱹᱰᱤ ᱢᱟᱨᱟᱝ ᱡᱟᱭᱜᱟ ᱢᱮᱱᱟᱜᱼᱟ᱾ ᱱᱚᱜᱼᱚᱭ ᱱᱚᱣᱟ ᱠᱚᱨᱮᱧ ᱫᱮᱠᱷᱟᱣ ᱟᱯᱮᱭᱟ᱾ ᱪᱚᱞᱚ ᱵᱚᱱ᱾ ᱱᱚᱜᱼᱚᱭ ᱱᱚᱣᱟ ᱠᱚ ᱰᱨᱟᱢ ᱞᱟᱜᱟᱣ ᱢᱮᱱᱟᱜᱼᱟ᱾ ᱰᱨᱟᱢ ᱯᱩᱨᱟᱹ ᱡᱟᱢ ᱢᱮᱱᱟᱜᱼᱟ᱾ ᱱᱚᱜᱼᱚᱭ ᱱᱚᱰᱮ ᱰᱨᱟᱢ ᱢᱮᱱᱟᱜᱼᱟ, ᱱᱚᱜᱼᱚᱭ ᱡᱟᱦᱟᱸ ᱞᱟᱛᱟᱨ ᱯᱮ ᱧᱮᱞᱟ, ᱰᱨᱟᱢ ᱯᱩᱨᱟᱹ ᱡᱟᱢ ᱢᱮᱱᱟᱜᱼᱟ᱾ ᱱᱚᱣᱟ ᱨᱮᱜᱮ ᱟᱞᱮᱭᱟᱜ ᱵᱚᱡᱽ ᱫᱚᱭ ᱠᱚᱱᱴᱨᱳᱞ ᱫᱟ, ᱚᱱᱠᱟ ᱞᱮᱠᱟ ᱫᱚ ᱵᱟᱹᱱᱩᱜᱼᱟ ᱪᱮᱫ ᱦᱚᱸ᱾ ᱟᱨ ᱡᱟᱞ ᱞᱟᱜᱟᱣ ᱢᱮᱱᱟᱜᱼᱟ᱾ ᱜᱟᱛᱮ ᱠᱚ, ᱱᱚᱣᱟ ᱰᱨᱟᱢ ᱪᱮᱛᱟᱱ ᱛᱮᱜᱮ ᱞᱮ ᱛᱟᱲᱟᱢ ᱮᱫᱟ ᱟᱞᱮ᱾ ᱚᱠᱟ ᱞᱮᱠᱟ ᱫᱤᱢᱟᱜᱽ ᱞᱟᱜᱟᱣ ᱠᱟᱛᱮ ᱠᱚ ᱠᱟᱹᱢᱤᱭᱮᱫᱟ ᱛᱟᱦᱚᱞᱮ᱾ ᱛᱚ ᱫᱮᱞᱟ ᱵᱚᱱ ᱧᱮᱞᱟ ᱢᱟᱲᱟᱝ ᱥᱮᱱ, ᱛᱷᱚᱲᱟ ᱵᱚᱦᱚᱜ ᱠᱚ ᱟᱹᱪᱩᱨᱚᱜ ᱠᱟᱱᱟ᱾ ᱟᱨ ᱪᱮᱫ ᱵᱚᱱ ᱪᱤᱠᱟᱹᱭᱟ? ᱠᱳᱱᱳ ᱠᱚᱨᱟᱨ ᱵᱟᱹᱱᱩᱜᱼᱟ, ᱫᱟᱬᱟ ᱛᱚ ᱞᱟᱜᱟᱜᱼᱟ᱾ ᱱᱚᱜᱼᱚᱭ ᱡᱤᱣᱤ ᱪᱟᱞᱟᱜ ᱠᱟᱱ ᱞᱮᱠᱟ ᱵᱩᱡᱷᱟᱹᱜ ᱠᱟᱱᱟ᱾ ᱱᱚᱜᱼᱚᱭ ᱱᱚᱣᱟ ᱪᱮᱛᱟᱱ ᱞᱮ ᱛᱟᱲᱟᱢ ᱮᱫᱟ, ᱡᱮᱢᱚᱱ ᱥᱮᱨᱢᱟ ᱪᱮᱛᱟᱱ ᱛᱮᱞᱮ ᱛᱟᱲᱟᱢᱮᱫ ᱞᱮᱠᱟ ᱞᱮ ᱵᱩᱡᱷᱟᱹᱣ ᱮᱫᱟ ᱜᱟᱛᱮ ᱠᱚ᱾ ᱫᱮᱞᱟ ᱵᱚᱱ ᱧᱮᱞᱟ᱾ ᱱᱚᱜᱼᱚᱭ ᱱᱚᱣᱟ ᱠᱚᱨᱮ ᱜᱟᱛᱮ ᱠᱚ ᱢᱮᱱᱟᱜ ᱠᱚᱣᱟ, ᱥᱮᱭ ᱨᱚᱠᱚᱢ ᱥᱮᱭ ᱞᱮᱵᱮᱞ ᱨᱮᱱᱟᱜ ᱥᱮᱞᱯᱷᱤ ᱠᱚ ᱛᱩᱞᱟᱹᱣ ᱮᱫᱟ ᱡᱟᱦᱟᱸᱭ᱾ ᱠᱤᱱᱛᱩ ᱱᱚᱰᱮᱱᱟᱜ ᱚᱠᱛᱚ ᱫᱚ ᱚᱱᱮ ᱥᱮᱛᱟᱜ 10 ᱵᱟᱡᱮ ᱯᱚᱨᱮ ᱠᱷᱚᱱ ᱫᱚ 3 ᱵᱟᱡᱮ ᱦᱟᱹᱵᱤᱡ ᱮᱢ ᱧᱮᱞ ᱫᱟᱲᱮᱭᱟᱠᱚᱣᱟ ᱱᱚᱣᱟ ᱠᱚᱨᱮ᱾ ᱤᱱᱟᱹ ᱛᱟᱭᱚᱢ ᱫᱚ ᱵᱟᱝ ᱠᱚ ᱵᱚᱞᱚ ᱦᱚᱪᱚᱜᱼᱟ, ᱪᱮᱫᱟᱜ ᱥᱮ ᱟᱹᱰᱤ ᱟᱹᱰᱤ ᱨᱤᱠᱥ ᱜᱮᱭᱟ᱾ ᱟᱨ ᱱᱚᱜᱼᱚᱭ ᱱᱚᱣᱟ ᱠᱚᱨᱮ ᱫᱚ ᱩᱱᱤ ᱯᱮᱲᱟ ᱦᱚᱲ ᱛᱟᱲᱟᱢ ᱛᱟᱲᱟᱢ ᱛᱮ ᱪᱟᱞᱟᱣ ᱮᱱᱟ ᱱᱚᱣᱟ ᱫᱷᱟᱨᱮ ᱛᱮ, ᱢᱮᱱᱠᱷᱟᱱ ᱮᱠᱴᱩ ᱛᱷᱚᱲᱟ ᱨᱤᱠᱥ ᱜᱮᱭᱟ, ᱪᱮᱫᱟᱜ ᱥᱮ ᱡᱟᱦᱟᱸᱭ ᱠᱚ ᱧᱩ ᱠᱟᱜᱼᱟ᱾ ᱚᱱᱟ ᱠᱚᱨᱮ ᱫᱚ ᱚᱱᱠᱟ ᱛᱟᱲᱟᱢ ᱵᱟᱝ ᱠᱚ ᱫᱟᱲᱮᱭᱟᱜᱼᱟ᱾ ᱪᱚᱞ, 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 ᱪᱚᱞ᱾ ᱛᱚ ᱨᱩᱣᱟᱹᱲᱟᱵᱚᱱ ᱱᱚᱛᱮ, ᱚᱠᱛᱚ ᱦᱩᱭᱱᱟ, ᱦᱤᱡᱩᱜ ᱠᱟᱱᱟ ᱠᱚ ᱦᱟᱱᱠᱟ ᱡᱟᱦᱟᱸᱭ ᱢᱮᱱᱟᱜ ᱠᱚ ᱩᱱᱠᱩ ᱠᱚ᱾ ᱫᱮᱞᱟ ᱵᱚᱱ᱾ ᱱᱚᱣᱟ ᱪᱤᱛᱟᱹᱨ ᱫᱚ ᱪᱟᱱᱰᱤᱞ ᱰᱮᱢ ᱵᱷᱤᱛᱤᱨ ᱨᱮᱱᱟᱜ ᱠᱟᱱ ᱜᱮᱭᱟ, ᱡᱟᱦᱟᱸ ᱵᱚᱱ ᱧᱮᱞ ᱧᱟᱢ ᱮᱫᱟ ᱱᱤᱛ ᱫᱚ ᱟᱞᱮ ᱱᱚᱣᱟ ᱰᱮᱢ ᱵᱷᱤᱛᱤᱨ ᱨᱮ ᱡᱟᱦᱟᱸ ᱦᱟᱹᱠᱩ ᱠᱚ ᱪᱟᱥᱮᱫ ᱠᱚᱣᱟ, ᱚᱱᱟ ᱠᱷᱚᱱ ᱟᱞᱮ ᱵᱟᱦᱨᱮ ᱥᱮᱱ ᱞᱮ ᱩᱰᱩᱠᱚᱜ ᱞᱟᱹᱜᱤᱫ ᱡᱟᱦᱟᱸ ᱞᱟᱹᱣᱠᱟᱹ ᱧᱮᱞᱚᱜ ᱠᱟᱱᱟ, ᱚᱱᱟ ᱞᱟᱹᱣᱠᱟᱹ ᱞᱮ ᱚᱨ ᱥᱩᱨ ᱮᱫᱟ ᱟᱨ ᱚᱱᱟ ᱥᱟᱵ ᱠᱟᱛᱮᱫ ᱜᱮ ᱦᱟᱸᱜ ᱱᱤᱛ ᱚᱱᱟ ᱵᱷᱤᱛᱤᱨ ᱠᱷᱚᱱ ᱞᱮ ᱩᱰᱩᱠᱚᱜᱼᱟ᱾ ᱛᱚ ᱫᱮᱞᱟ ᱵᱚᱱ ᱧᱮᱞᱟ ᱢᱟᱲᱟᱝ ᱥᱮᱱ ᱟᱨ ᱪᱮᱫ ᱠᱚ ᱢᱮᱱᱟᱜᱼᱟ᱾ বোটে চাপার কত লাগে বিল, আর হঠাৎ করে আমরা পৌঁছে গেছি আজকে চান্ডিল। তো এইখানে চান্ডিলের ডেমে সামান যাইছিলি আমরা, যথায় হয় মাছ চাষ, এথা সামান ছিলি বাপ, এথা লগ গিলে এমন দিছে না সবাইকে বাঁশ, বুঝে শালা বাইরিয়া, বাইরিয়া, বাইরিয়া। তো সিধা আমরা বাইরিয়া নিয়ে বাহ, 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 বাহ। এখন চাপবো আমরা বোটে, আর বোটে চাপার পরে সিধা চলে যাবো ঘর। ওইথা আমাদের এখন ছৌ নাচ আর টুসু পরব এক নম্বর। জানোই কেন না ওইখানটা বটে আমাদের গঙ্গা ঝর্ণার মেলা, এই জন্য আমরা দেখাবো ওথা যাইনে কিছু খেলা। তো সাথে আমার আছে আজকে রঞ্জিত দাদা, আর এদিকে আছে রঞ্জিত দাদার সঙ্গে রঞ্জিত দার জামাইদা। তো সবাইকে কেমন লাগলো, কি লাগলো না লাগলো, একটু কমেন্ট, লাইক, শেয়ার আর সাবস্ক্রাইবটা দিবে করিয়ে। আর আপনারাও একটু থাকো ধৈর্য ধরিয়ে, কেন না সমীর বাবুর ভিডিও সেই লেভেলের পাবে একটু পরে পরে। সেই লেভেলে দিল বন্ধুটা। চ যাই, এই যে এখন যাচ্ছি আমরা কোন ড্যামের বল? চান্ডিল ড্যাম। ᱱᱚᱣᱟ ᱫᱚ ᱡᱟᱦᱟᱸ ᱦᱩᱭᱱᱟ ᱪᱟᱱᱰᱤᱞ ᱵᱷᱤᱛᱤᱨ ᱨᱮᱱᱟᱜ ᱡᱟᱦᱟᱸ ᱞᱟᱹᱣᱠᱟᱹ, ᱚᱱᱟ ᱞᱟᱹᱣᱠᱟᱹ ᱛᱮ ᱡᱟᱦᱟᱸ ᱞᱮ ᱟᱹᱪᱩᱨᱚᱜ ᱠᱟᱱ ᱛᱟᱦᱮᱸᱫ, ᱚᱱᱟ ᱨᱮᱱᱟᱜ ᱪᱤᱛᱟᱹᱨ ᱠᱟᱱᱟ, ᱧᱮᱞ ᱠᱮᱫᱟ ᱵᱚᱱ᱾ ᱟᱨ ᱚᱱᱟ ᱥᱩᱨ ᱨᱮᱜᱮ ᱵᱚᱱ ᱧᱮᱞ ᱧᱟᱢᱮᱫ ᱠᱚᱣᱟ, ᱱᱩᱠᱩ ᱦᱚᱲ ᱫᱚᱠᱚ ᱦᱩᱭᱩᱜ ᱠᱟᱱᱟ, ᱩᱱᱠᱩ ᱦᱚᱸ ᱚᱱᱟ ᱞᱟᱹᱣᱠᱟᱹ ᱨᱮ ᱫᱮᱡᱚᱜ ᱞᱟᱹᱜᱤᱫ᱾ সেই লেভেলের বাইরে গেলে চান্ডিল ড্যামের সেই লেভেলের দেখা হইলো। এই যে সাঙ্গাতটা আছে, এদিকে বন্ধুটা আছে, কিন্তু সেই লেভেলের বাইরে যাচ্ছি আর দেখা হইলো নাই। যা রেট বাবা, এই পুরুলিয়া জঙ্গলমহল আইসে নিয়ে ঝাড়খণ্ডে দেখা আর পারবো না, কোনো দেখা নাই। তো যাই আগে দিকে, আমাদের টোকেন কাটিয়ে দিল ঢুকার আগে 5-10 টাকার, আর কোনো বলার নাই খো, আর কোনো রাস্তা নাই দেখেছি। চলো আগে দিকে তোমাকে দেখাতে থাকি তোমাদেরকে আর কী সব আছে আগে দিকে। এখন ঘর দিকে যাচ্ছি আর কি, আর বেশি কোনো দেখার নাই। তো কি বন্ধুরা, চলো দেখে নি আগে দিকে।